ᱵᱟᱵᱟ, ᱮᱱᱮᱡ ᱟᱹᱵᱤᱱ ᱪᱮ ᱥᱮᱨᱮᱧ ᱟᱹᱵᱤᱱ? ᱡᱟᱦᱟᱸ ᱜᱮ ᱢᱤᱫᱴᱟᱝ ᱠᱷᱟᱴᱚ ᱫᱷᱟᱨᱟ 30 ᱥᱮᱠᱮᱱᱰ ᱨᱮᱦᱚᱸ ᱮᱱᱮᱡ ᱦᱚᱪᱚ ᱵᱤᱱᱟᱞᱮ᱾ ᱦᱳᱭ, ᱥᱮᱨᱮᱧ ᱢᱟ ᱵᱟᱵᱚ ᱵᱟᱲᱟᱭᱟ᱾ ᱥᱮᱨᱮᱧ ᱫᱚ ᱱᱟᱦᱟᱜ ᱵᱟᱹᱠᱤᱱ ᱵᱟᱲᱟᱭᱟ᱾ ᱟᱫᱚ ᱥᱟᱹᱜᱩᱱ ᱡᱚᱦᱟᱨ, ᱤᱧ ᱜᱮ ᱢᱚᱱᱮ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱟᱵᱚ ᱫᱚ ᱱᱟᱦᱟᱜ ᱛᱮᱦᱮᱧ ᱫᱚ 14 ᱛᱟᱹᱨᱤᱠᱷ ᱠᱟᱱᱟ, 14 ᱛᱟᱹᱨᱤᱠᱷ ᱦᱚᱸᱵᱚᱱ ᱯᱟᱨᱟᱵᱚᱜ ᱠᱟᱱᱟ ᱟᱨ 15 ᱛᱟᱹᱨᱤᱠᱷ ᱦᱚᱸ ᱱᱟᱦᱟᱜ ᱵᱚᱱ ᱯᱟᱨᱟᱵᱚᱜ ᱠᱟᱱᱟ᱾ ᱟᱨ ᱡᱚᱛᱚ ᱦᱚᱲ ᱱᱟᱦᱟᱜ ᱵᱚᱱ ᱦᱮᱡ ᱧᱟᱯᱟᱢ ᱟᱠᱟᱱᱟ, ᱠᱟᱠᱟ ᱛᱟᱠᱚ ᱠᱚ ᱦᱮᱡ ᱟᱠᱟᱱᱟ, ᱡᱚᱢ ᱠᱚ ᱫᱩᱲᱩᱵ ᱩᱛᱟᱹᱨ ᱟᱠᱟᱱᱟ᱾ ᱪᱮᱫ ᱡᱤᱞ ᱠᱟᱱᱟ ᱵᱷᱟᱹᱭ? ᱥᱤᱢ ᱡᱤᱞ᱾ ᱜᱟᱯᱟ ᱫᱚ ᱥᱩᱠᱨᱤ ᱡᱤᱞ᱾ ᱛᱮᱦᱮᱧ ᱫᱚ ᱥᱤᱢ ᱡᱤᱞ ᱛᱮ, ᱜᱟᱯᱟ ᱥᱩᱠᱨᱤ ᱡᱤᱞ ᱛᱮ᱾ ᱱᱚᱛᱮ ᱨᱮ, ᱦᱮᱸ, ᱯᱚᱱᱤᱨ᱾ ᱦᱚᱸ, ᱵᱟᱵᱟ ᱫᱚ ᱱᱟᱜ ᱯᱚᱱᱤᱨ᱾ ᱟᱨ ᱱᱚᱛᱮ ᱨᱮ ᱱᱟᱜ ᱠᱟᱠᱟ ᱛᱟᱹᱠᱤᱱ ᱫᱩᱲᱩᱵ ᱠᱟᱱᱟ, ᱠᱟᱠᱟ ᱟᱨ ᱵᱤᱴᱤ᱾ ᱱᱚᱛᱮ ᱨᱮ ᱵᱟᱵᱟ ᱛᱟᱠᱚ᱾ ᱵᱟᱵᱟ ᱛᱟᱠᱚ ᱱᱚᱛᱮ ᱨᱮᱫᱚ᱾ ᱟᱵᱚᱣᱟᱜ ᱫᱚ ᱱᱚᱰᱮ ᱢᱮᱱᱟᱜᱼᱟ᱾ ᱩᱛᱩ ᱠᱷᱟᱱ ᱡᱚᱢ ᱜᱮᱭᱟ, ᱱᱚᱣᱟ ᱫᱚ ᱵᱟᱝ ᱠᱟᱱᱟ᱾ तीन चार पीस, छह पीस रहेगा। चिकन बिरयानी तो। ᱯᱤᱴᱷᱟᱹ ᱯᱤᱴᱷᱟᱹ ᱡᱚᱛᱚ᱾ ᱟᱹᱵᱤᱱᱟᱜ ᱵᱟᱹᱠᱤ ᱠᱟᱱᱟ ᱡᱮ? ᱛᱮᱦᱮᱧ ᱫᱚ ᱱᱟᱜ ᱚᱠᱚᱭᱟᱜ ᱵᱟᱨᱛᱷᱰᱮ ᱠᱟᱱᱟ? ᱟᱭᱳᱣᱟᱜ ᱵᱟᱨᱛᱷᱰᱮ ᱠᱟᱱᱟ᱾ ᱛᱤᱱᱟᱹᱜ ᱵᱚᱨᱥᱚᱢ ᱦᱩᱭᱩᱜ ᱠᱟᱱᱟ? ᱛᱤᱱᱟᱹᱜ ᱵᱚᱨᱥᱚᱢ ᱦᱩᱭᱩᱜ ᱠᱟᱱᱟ? 48᱾ 48 ᱵᱚᱨᱥᱚ ᱱᱟᱦᱟᱜ ᱯᱩᱨᱟᱹᱣᱮᱱᱟ᱾ ᱟᱨ ᱵᱟᱯᱞᱟ ᱠᱟᱛᱮ ᱛᱤᱱᱟᱹᱜ ᱫᱤᱱ ᱛᱮᱵᱮᱱ ᱦᱩᱭᱱᱟ ᱵᱟ? 33 ᱵᱚᱨᱥᱚ᱾ 33 ᱵᱚᱨᱥᱚ ᱦᱩᱭᱱᱟ᱾ ᱛᱚ ᱟᱭᱳᱣᱟᱜ ᱵᱟᱨᱛᱷᱰᱮ ᱜᱮ ᱱᱟᱦᱟᱜ ᱱᱤᱛᱚᱜ ᱵᱚᱱ ᱥᱮᱞᱤᱵᱨᱮᱴ ᱞᱟᱹᱜᱤᱫ᱾ ᱟᱨ ᱡᱚᱛᱚ ᱦᱚᱲ ᱵᱚᱱ ᱦᱮᱡ ᱥᱮᱴᱮᱨ ᱟᱠᱟᱱᱟ᱾ ᱪᱚᱞᱚ ᱛᱚᱵᱮ ᱮᱦᱚᱵ ᱞᱮᱜᱮ ᱵᱚᱱ᱾ Happy birthday to you. Cake का दिखा, केक का दिखा, केक का दिखा। क्या हो गया? ᱟᱹᱰᱤ ᱠᱷᱟᱛᱨᱟ ᱱᱚᱜᱼᱚ ᱱᱚᱝᱠᱟ ᱵᱚᱱ ᱥᱮᱞᱤᱵᱨᱮᱴ ᱠᱮᱜᱼᱟ ᱡᱚᱛᱚ ᱦᱚᱲ ᱵᱷᱤᱲ ᱨᱮᱜᱮ᱾ खत्म हो गया। बाबू, बाबू, क्या होना? ᱟᱨ ᱱᱚᱰᱮ ᱫᱚ ᱠᱤᱪᱷᱤ ᱜᱟᱱ ᱵᱮᱞᱩᱱ ᱨᱮᱫᱚ ᱫᱟᱜ ᱵᱚᱱ ᱥᱟᱢᱵᱟᱣ ᱞᱟᱜᱼᱟ, ᱵᱟᱠᱚ ᱴᱷᱤᱠᱟᱹ ᱞᱟᱜᱼᱟ ᱡᱚᱛᱚ ᱦᱚᱲ᱾ ᱰᱮᱴ ᱞᱟᱹᱭ ᱧᱚᱜ ᱟᱞᱮ ᱢᱮ᱾ 14/6/1978᱾ 14/6/1978᱾ ᱛᱚ ᱴᱷᱤᱠ ᱜᱮᱭᱟ᱾ ᱟᱨ ᱛᱚᱵᱮ ᱱᱤᱛᱚᱜ ᱟᱵᱚ ᱯᱟᱥᱴᱟ ᱥᱮᱫ ᱠᱷᱚᱱ ᱠᱤᱪᱷᱤ ᱯᱨᱳᱜᱨᱟᱢ ᱵᱚᱱ ᱫᱚᱦᱚ ᱠᱟᱜᱼᱟ᱾ ᱟᱨ ᱦᱚᱲ ᱛᱮᱵᱚᱱ ᱧᱮᱞᱟ᱾ ᱟᱨ ᱚᱱᱟ ᱫᱚ ᱟᱞᱮ ᱯᱟᱥᱴᱟ ᱥᱮᱫ ᱠᱷᱚᱱ ᱱᱤᱭᱟᱹ ᱜᱮ ᱛᱟᱦᱮᱱ ᱠᱟᱱᱟ ᱡᱮ ᱮᱱᱮᱡ ᱟᱹᱵᱤᱱ ᱪᱮ ᱥᱮᱨᱮᱧ ᱟᱹᱵᱤᱱ, ᱡᱟᱦᱟᱸ ᱜᱮ ᱢᱤᱫᱴᱟᱝ ᱚᱯᱥᱚᱱ ᱞᱮ ᱮᱢᱟᱵᱤᱱ ᱠᱟᱱᱟ᱾ ᱟᱨ ᱠᱚᱨᱟᱣ ᱛᱮᱜᱮ ᱦᱩᱭ ᱟᱵᱤᱱᱟ᱾ ᱡᱚᱛᱚ ᱦᱚᱲ ᱵᱚᱱ ᱧᱮᱞᱮᱜᱼᱟ ᱟᱨ ᱟᱯᱮ ᱠᱚᱦᱚᱸ ᱞᱮ ᱨᱟᱹᱥᱠᱟᱹ ᱦᱚᱪᱚ ᱯᱮᱭᱟ, ᱥᱟᱶᱛᱮ ᱡᱟᱦᱟᱸ ᱛᱤᱱᱟᱹᱜ ᱱᱟᱜ ᱢᱮᱱᱟᱜ ᱵᱚᱱᱟ ᱡᱚᱛᱚ ᱦᱚᱲ ᱵᱚᱱ ᱨᱟᱹᱥᱠᱟᱹᱭᱟ᱾ ᱟᱫᱚ ᱚᱠᱟ ᱵᱤᱱ ᱠᱩᱥᱤᱜ ᱠᱟᱱᱟ, ᱢᱟ ᱮᱱᱮᱡ ᱟᱹᱵᱤᱱ ᱪᱮ ᱥᱮᱨᱮᱧ ᱟᱹᱵᱤᱱ? ᱡᱟᱦᱟᱸ ᱜᱮ ᱢᱤᱫᱴᱟᱝ ᱠᱷᱟᱴᱚ ᱫᱷᱟᱨᱟ 30 ᱥᱮᱠᱮᱱᱰ ᱨᱮᱦᱚᱸ ᱮᱱᱮᱡ ᱦᱚᱪᱚ ᱵᱤᱱᱟᱞᱮ᱾ ᱦᱳᱭ, ᱥᱮᱨᱮᱧ ᱢᱟ ᱵᱟᱵᱚ ᱵᱟᱲᱟᱭᱟ᱾ ᱥᱮᱨᱮᱧ ᱫᱚ ᱱᱟᱦᱟᱜ ᱵᱟᱹᱠᱤᱱ ᱵᱟᱲᱟᱭᱟ, ᱟᱫᱚ ᱚᱱᱠᱟ ᱢᱟ ᱠᱮᱠ ᱠᱚᱢᱟ ᱜᱮᱫ ᱵᱟᱲᱟ ᱟᱠᱟᱱ ᱜᱮᱭᱟ, ᱟᱫᱚ ᱱᱚᱝᱠᱟᱱᱟᱜ ᱯᱨᱳᱜᱨᱟᱢ ᱠᱚ ᱵᱟᱵᱚᱱ ᱫᱚᱦᱚ ᱠᱟᱜᱼᱟ, ᱚᱱᱟᱛᱮ ᱱᱟᱦᱟᱜ ᱱᱟᱥᱮ ᱪᱮᱧᱡᱽ ᱧᱚᱜ ᱠᱟᱜᱼᱟ ᱵᱚᱱ᱾ ᱟᱨ ᱡᱚᱛᱚ ᱦᱚᱲ ᱜᱮ ᱱᱟᱦᱟᱜ ᱵᱚᱱ ᱢᱮᱱᱟ ᱡᱮ ᱟᱯᱮ ᱫᱚ ᱵᱟᱨᱛᱷᱰᱮ ᱠᱚᱯᱮ ᱢᱟᱱᱟᱣᱮᱫᱼᱟ, ᱚᱱᱟ ᱠᱟᱛᱷᱟ ᱫᱚ ᱵᱟᱝ ᱠᱟᱱᱟ, ᱱᱚᱣᱟ ᱫᱚ ᱢᱤᱫᱴᱤᱡ ᱭᱟᱫᱜᱟᱨ ᱫᱚᱦᱚ ᱞᱟᱹᱜᱤᱫ ᱛᱮᱜᱮ ᱱᱟᱦᱟᱜ ᱵᱚᱱ ᱟᱵᱚ ᱫᱚᱵᱚᱱ ᱢᱟᱱᱟᱣᱮᱫᱼᱟ᱾ ᱟᱨ ᱛᱚᱵᱮ ᱥᱟᱣᱩᱱᱰ ᱵᱚᱱ ᱪᱟᱹᱞᱩᱭᱟ, ᱱᱚᱣᱟ ᱵᱚᱱ ᱥᱟᱦᱟ ᱧᱚᱜ ᱞᱟᱹᱜᱤᱫ ᱛᱮ ᱠᱟᱹᱡ ᱫᱷᱟᱨᱟ᱾ ᱯᱷᱳᱱ ᱟᱹᱜᱩ᱾ ᱟᱨ ᱵᱤᱴᱤ ᱱᱚᱛᱮ ᱨᱮ ᱥᱯᱨᱮ ᱨᱮᱜᱮ ᱢᱮᱱᱟᱭᱟ᱾ ᱧᱮᱞ ᱢᱮ, ᱚᱰᱚᱠᱚᱜᱼᱟ, ᱧᱮᱞ ᱢᱮ᱾ ᱵᱟᱝ᱾ ᱢᱟ, ᱢᱟ᱾ ᱮᱱᱮᱡ ᱧᱚᱜ ᱵᱤᱱ ᱭᱳ᱾ ᱚᱱᱠᱟ ᱫᱚ ᱵᱟᱝ, ᱮᱴᱟᱜ ᱞᱮᱠᱟ᱾ ᱱᱚᱛᱮ ᱟᱹᱵᱤᱱ ᱫᱚ ᱢᱟᱲᱟᱝ ᱨᱮ ᱮᱱᱮᱡ ᱵᱤᱱ ᱠᱟᱹᱡ ᱫᱷᱟᱨᱟ᱾ ᱢᱟ, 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 ᱦᱟᱸᱰᱮ᱾ ᱚᱸᱰᱮ, ᱚᱸᱰᱮ, ᱚᱸᱰᱮ ᱮᱱᱮᱡ ᱵᱤᱱ᱾ ᱦᱳᱭ, ᱟᱹᱵᱤᱱ ᱟᱢ ᱟᱨ ᱟᱭᱳ ᱮᱱᱮᱡ ᱵᱤᱱ᱾ ᱟᱹᱵᱤᱱ ᱫᱚ ᱥᱟᱦᱟᱜ ᱵᱤᱱ᱾ ᱟᱹᱢᱟᱹᱭ, ᱟᱹᱵᱤᱱ ᱫᱚ ᱥᱟᱦᱟᱜ ᱵᱤᱱ᱾ अरे, कोई साथ बोला तो क्या मुन्ना, तुम्हें क्या भाई? तुम्हें क्या डांस करो? ᱟᱹᱪᱩᱨᱚᱜ, ᱟᱹᱪᱩᱨᱚᱜ ᱢᱟ᱾ ᱦᱳᱭ᱾ ᱟᱹᱪᱩᱨᱚᱜ ᱟᱨᱦᱚᱸ ᱟᱹᱪᱩᱨᱚᱜ᱾ ᱟᱹᱪᱩᱨᱚᱜ᱾ ᱦᱚᱸ᱾ ᱛᱚᱵᱮ ᱱᱚᱜᱼᱚ ᱱᱚᱝᱠᱟ ᱱᱟᱦᱟᱜ ᱟᱭᱳ ᱛᱟᱹᱠᱤᱱ ᱠᱤᱱ ᱨᱟᱹᱥᱠᱟᱹ ᱦᱚᱪᱚ ᱠᱮᱫ ᱵᱚᱱᱟ᱾ ᱟᱨ ᱤᱱᱠᱟᱹ ᱫᱷᱟᱨᱟ ᱜᱮ ᱱᱟᱦᱟᱜ ᱠᱤᱱ ᱜᱟᱱᱮᱜᱼᱟ, ᱚᱱᱟ ᱤᱫᱤ ᱛᱮ ᱱᱟᱦᱟᱜ ᱤᱱᱠᱟᱹ ᱫᱷᱟᱨᱟ ᱠᱤᱱ ᱮᱱᱮᱡ ᱠᱮᱜᱼᱟ, ᱠᱷᱟᱴᱚ ᱫᱷᱟᱨᱟ ᱜᱮ᱾ ᱟᱞᱮ ᱯᱟᱥᱴᱟ ᱥᱮᱫ ᱠᱷᱚᱱ ᱱᱟᱦᱟᱜ ᱟᱹᱰᱤ ᱟᱹᱰᱤ ᱥᱟᱨᱦᱟᱣ ᱞᱮ ᱮᱢᱟᱵᱤᱱ ᱠᱟᱱᱟ᱾ ᱟᱨ ᱱᱚᱝᱠᱟ ᱜᱮ ᱡᱮᱢᱚᱱ ᱡᱟᱭᱡᱩᱜᱽ ᱵᱚᱱ ᱛᱟᱦᱮᱱ ᱢᱟ, ᱱᱟᱯᱟᱭ ᱨᱮᱵᱚᱱ ᱛᱟᱦᱮᱱ ᱢᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱱᱟᱦᱟᱜ ᱠᱮᱠ ᱠᱚᱜᱮ ᱵᱚᱱ ᱡᱚᱢ ᱞᱮᱜᱮ᱾ ᱠᱮᱠ ᱠᱚᱜᱮ ᱵᱚᱱ ᱡᱚᱢ ᱞᱮᱜᱮ᱾ ᱵᱤᱴᱤ ᱛᱟᱹᱠᱤᱱ ᱱᱚᱛᱮ ᱱᱩᱠᱤᱱ ᱥᱟᱯᱷᱟᱭᱮᱫ ᱠᱤᱱ, ᱟᱨ ᱫᱚᱦᱲᱟ ᱠᱤᱱ ᱯᱮᱠᱤᱝ ᱮᱫᱼᱟ, ᱯᱮᱠᱤᱝ ᱠᱟᱛᱮ ᱟᱨ ᱫᱚᱦᱲᱟ ᱠᱤᱱ ᱰᱷᱟᱹᱣᱟᱹ ᱯᱟᱞᱮ᱾ ᱚᱠᱟ ᱵᱟᱨᱛᱷᱰᱮ ᱵᱤᱱ ᱢᱟᱱᱟᱣᱟ ᱟᱨ ᱫᱚᱦᱲᱟ ᱫᱚ? ᱵᱟᱥ, ᱤᱧᱟᱹᱜ ᱠᱤᱱ ᱢᱟᱱᱟᱣᱟ᱾ ᱟᱨ ᱱᱚᱛᱮ ᱫᱚ ᱟᱭᱳ ᱛᱟᱠᱚ ᱵᱟᱹᱦᱩ ᱛᱟᱠᱚ ᱠᱚ ᱱᱚᱰᱮ ᱢᱟ ᱦᱟᱹᱴᱤᱧ ᱪᱟᱹᱞᱩᱭᱮᱱᱟ᱾ ᱟᱨ ᱱᱚᱣᱟ ᱫᱚ ᱥᱯᱮᱥᱟᱞ ᱟᱹᱵᱤᱱ ᱵᱟᱠᱷᱨᱟ ᱞᱮ ᱟᱹᱜᱩ ᱞᱮᱫ ᱛᱟᱦᱮᱸᱫ ᱵᱷᱩᱵᱽᱱᱮᱥᱚᱨ ᱵᱟᱡᱟᱨ ᱥᱮᱫ ᱠᱷᱚᱱ᱾ ᱪᱮᱫ ᱛᱟᱦᱮᱸ ᱞᱮᱱᱟ ᱱᱚᱣᱟ? ᱞᱟᱹᱭ ᱧᱚᱜ ᱢᱮ᱾ क्या बोलते हैं? केक नहीं बोलते, ये केक नहीं है। ᱠᱮᱠ ᱫᱚ ᱵᱟᱝ ᱠᱟᱱᱟ ᱛᱟᱦᱮᱸᱫ, ᱪᱷᱮᱱᱟ ᱯᱚᱲᱚ ᱠᱟᱱᱟ᱾ ᱢᱚᱡᱽ ᱵᱩᱡᱷᱟᱹᱜ ᱠᱟᱱᱟ᱾ ᱦᱮᱲᱮᱢ ᱵᱩᱡᱷᱟᱹᱜ ᱠᱟᱱᱟ ᱪᱮ ᱵᱟᱝ? ᱦᱮᱲᱮᱢ, ᱯᱩᱨᱟᱹ ᱢᱚᱡᱽ ᱦᱮᱲᱮᱢ, ᱡᱟᱹᱥᱛᱤ ᱦᱮᱲᱮᱢ ᱵᱟᱝ᱾ ᱞᱤᱢᱤᱴ ᱨᱮ᱾ और भी खाने का मन ᱵᱟᱝ, ᱵᱟᱭ ᱜᱟᱱᱚᱜ ᱠᱟᱱᱟ ᱡᱚᱢ ᱫᱚ᱾ ᱜᱟᱱᱚᱜᱼᱟ᱾ ᱦᱳᱭ, ᱢᱤᱴᱷᱟ ᱠᱷᱟᱱ ᱫᱚ ᱜᱟᱱᱚᱜᱼᱟ᱾ ᱢᱤᱴᱷᱟ ᱵᱟᱝ᱾ ᱥᱤᱵᱤᱞ ᱠᱟᱱᱟ ᱪᱮ ᱵᱟᱝ? ᱟᱢ ᱫᱚ? ᱯᱩᱨᱟᱹ ᱪᱮᱦᱨᱟ ᱜᱮᱛᱚ᱾ ᱟᱪᱪᱷᱟ, ᱟᱪᱪᱷᱟ, ᱴᱷᱤᱠ ᱜᱮᱭᱟ᱾ ᱡᱚᱛᱚ ᱦᱚᱲ ᱵᱚᱱ ᱧᱟᱢ ᱠᱮᱜᱼᱟ? এটা তাহলে এক্সট্রা কি আছে? वो हम लोग के लिए है। ᱟᱨ ᱫᱟᱠᱟ ᱡᱚᱢ ᱚᱠᱛᱚ ᱠᱚ ᱱᱟᱜ ᱛᱟᱵᱚᱱ ᱦᱩᱭ ᱤᱫᱤ ᱠᱟᱱᱟ, ᱚᱱᱟᱛᱮ ᱫᱟᱠᱟ ᱡᱚᱢ ᱵᱚᱱ ᱫᱩᱲᱩᱵ ᱤᱫᱤ ᱠᱟᱱᱟ᱾ ᱡᱚᱛᱚ ᱦᱚᱲ ᱢᱤᱫ ᱫᱷᱟᱣ ᱛᱮᱵᱚᱱ ᱡᱚᱢᱮᱜᱼᱟ᱾ ᱩᱛᱩ ᱫᱚ ᱱᱟᱜ ᱛᱟᱵᱚᱱ ᱪᱮᱫ ᱩᱛᱩ ᱠᱟᱱᱟ? ᱩᱱᱤ ᱵᱟᱹᱵᱩᱭ ᱞᱟᱹᱭᱟ᱾ ᱪᱮᱫ ᱩᱛᱩ? ᱢᱚᱴᱚᱱ᱾ ᱢᱚᱴᱚᱱ᱾ ᱟᱢ ᱫᱚ ᱢᱟ ᱪᱮᱫ ᱩᱛᱩ? ᱫᱟᱹᱞ᱾ ᱫᱟᱹᱞ᱾ ᱫᱟᱹᱞ ᱪᱮ ᱯᱚᱱᱤᱨ? ᱦᱤᱲᱤᱧ ᱠᱟᱫᱟ, ᱧᱩᱛᱩᱢ ᱠᱚ ᱦᱤᱲᱤᱧ ᱠᱟᱫᱟ᱾ ᱟᱨ ᱢᱟᱪᱷᱚ, ᱢᱟᱪᱷᱚ ᱟᱨ ᱯᱚᱱᱤᱨ ᱢᱟᱹᱭ ᱫᱚ᱾ ᱚᱱᱟ ᱠᱷᱟᱹᱛᱤᱨ ᱡᱚᱛᱚ ᱦᱚᱲ ᱵᱚᱱ ᱫᱩᱲᱩᱵ ᱦᱩᱭ ᱟᱠᱟᱱᱟ᱾ ᱵᱟᱹᱦᱩ ᱛᱟᱹᱠᱤᱱ ᱦᱟᱸᱜ ᱛᱟᱭᱱᱚᱢ ᱟᱠᱟᱱᱟ ᱠᱤᱱ᱾ ᱟᱨ ᱩᱱᱠᱤᱱ ᱦᱟᱸᱜ ᱠᱤᱱ ᱫᱩᱲᱩᱵ ᱞᱟᱹᱜᱤᱫᱚᱜ᱾ ᱛᱚᱵᱮ ᱛᱮᱦᱮᱧᱟᱜ ᱵᱞᱚᱜ ᱫᱚ ᱱᱚᱜᱼᱚ ᱱᱚᱝᱠᱟ ᱛᱟᱦᱮᱸ ᱞᱮᱱᱟ᱾ ᱟᱵᱚ ᱫᱚ ᱱᱟᱦᱟᱜ ᱚᱱᱠᱟ ᱫᱚ ᱛᱮᱦᱮᱧ ᱱᱟᱦᱟᱜ ᱨᱚᱡᱚ ᱵᱚᱱ ᱢᱟᱱᱟᱣ ᱠᱮᱜᱼᱟ, ᱢᱮᱱᱫᱚ ᱯᱟᱨᱟᱵᱽ ᱟᱠᱟᱱᱟ ᱵᱚᱱ᱾ ᱟᱨ ᱴᱷᱤᱠ ᱜᱮᱭᱟ, ᱡᱟᱦᱟᱸᱭ ᱠᱚ ᱱᱟᱦᱟᱜ ᱵᱷᱤᱰᱤᱭᱳ ᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱴᱟᱴᱟ, ᱵᱟᱭ ᱵᱟᱭ᱾